ᱚᱡᱷᱟ ᱜᱩᱨᱩ ᱡᱟᱱ ᱜᱩᱨᱩ ᱡᱟᱦᱟᱱᱟᱜ ᱜᱮ ᱡᱟᱦᱟᱸ ᱪᱤᱠᱟᱭ, ᱵᱟᱝ ᱪᱟᱞᱟᱜ ᱛᱟᱭᱟ᱾ ᱮᱱᱛᱮ ᱯᱨᱚᱵᱷᱩ ᱤᱥᱥᱚᱨ ᱜᱮ ᱤᱧᱨᱮᱱ ᱵᱟᱵᱟᱧᱪᱟᱣᱤᱡ ᱟᱨ ᱡᱚᱜᱟᱲ ᱡᱚᱛᱚᱱᱤᱡ ᱫᱚ᱾ ᱠᱨᱤᱥ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥᱟᱱᱛᱮ᱾ ᱟᱸᱡᱚᱢ ᱠᱟᱛᱷᱟ ᱵᱟᱝᱢᱟ ᱡᱟᱸᱜᱟ ᱫᱷᱩᱲᱤ ᱠᱚ ᱦᱟᱞᱟᱝ ᱞᱮᱫ ᱛᱟᱭᱟ, ᱚᱱᱟ ᱛᱮᱜᱮᱭᱮ ᱚᱱᱠᱟᱭᱮᱱᱟ᱾ ᱩᱱᱤᱭᱟᱜ ᱠᱤᱪᱨᱤᱡ ᱨᱮᱭᱟᱜ ᱟᱧᱪᱟᱨ ᱜᱮᱫ ᱠᱟᱛᱮ ᱠᱚ ᱠᱟᱹᱢᱤ ᱚᱪᱚ ᱞᱮᱫᱟ᱾ ᱩᱱᱤ ᱫᱚ ᱢᱟᱹᱱᱥᱤ ᱠᱟᱛᱮ ᱠᱚ ᱜᱚᱡ ᱠᱮᱫᱮᱭᱟ᱾ ᱢᱟᱸᱫᱷᱮᱨ ᱦᱤᱞᱳᱜ ᱜᱮᱪᱚ ᱡᱟᱱ ᱚᱲᱟᱜ ᱠᱚ ᱪᱟᱞᱟᱣ ᱞᱮᱱ, ᱟᱨ ᱱᱚᱜᱼᱚᱭ ᱛᱤᱦᱤᱧ ᱠᱷᱟᱡ ᱜᱮ ᱱᱚᱝᱠᱟᱭᱮᱱ᱾ ᱟᱨ ᱱᱚᱝᱠᱟᱱ ᱟᱭᱢᱟ ᱠᱟᱛᱷᱟ ᱠᱚᱜᱮ ᱵᱚᱱ ᱟᱸᱡᱚᱢ ᱵᱟᱲᱟ ᱟᱠᱟᱫᱟ᱾ ᱡᱟᱱ ᱜᱩᱨᱩ ᱚᱡᱷᱟ ᱜᱩᱨᱩ ᱚᱲᱟᱜ ᱮᱢ ᱪᱟᱞᱟᱣ ᱞᱮᱱ ᱨᱮ ᱞᱟᱹᱭᱟᱢᱟ, ᱟᱢ ᱫᱚ ᱥᱚᱱᱟ ᱨᱮᱭᱟᱜ ᱢᱩ ᱢᱟᱹᱠᱲᱤ, ᱞᱩᱛᱩᱨ ᱨᱮᱭᱟᱜ ᱡᱷᱚᱨᱡᱷᱩᱨᱤ, ᱦᱚᱴᱚᱜ ᱨᱮ ᱨᱩᱯᱟᱹ ᱢᱟᱞᱟ ᱟᱨ ᱡᱟᱸᱜᱟ ᱨᱮ ᱛᱚᱲᱟ, ᱢᱤᱫᱴᱮᱱ ᱢᱮᱨᱚᱢ ᱵᱚᱫᱟ, ᱟᱨ ᱟᱢ ᱛᱤᱱᱟᱹᱜ ᱮᱢ ᱩᱥᱩᱞ ᱜᱮᱭᱟ, ᱩᱱᱟᱹᱜ ᱜᱟᱱ ᱥᱟᱹᱲᱤ ᱞᱟᱜᱟᱣᱟᱢᱟ᱾ ᱮᱱᱛᱮ ᱤᱧᱨᱮᱱ ᱵᱚᱸᱜᱟ ᱫᱚ ᱱᱚᱣᱟ ᱠᱚᱭ ᱠᱷᱚᱡᱚᱜ ᱠᱟᱱᱟ, ᱟᱨ ᱤᱧ ᱟᱢ ᱫᱚ ᱡᱤᱣᱤ ᱡᱟᱞᱟ ᱡᱚᱛᱚ ᱵᱚᱱ ᱛᱩᱞ ᱤᱫᱤᱭᱟ᱾ ᱮᱱᱛᱮ ᱵᱚᱸᱜᱟᱭ ᱠᱷᱚᱡᱚᱜ ᱠᱟᱱ ᱫᱚ᱾ ᱞᱤᱵᱲᱟ ᱯᱤᱴᱩᱠ ᱡᱟᱱ ᱜᱩᱨᱩ ᱚᱡᱷᱟ ᱜᱩᱨᱩ ᱫᱚ ᱡᱚᱢ ᱧᱩ ᱞᱟᱞᱚᱪ ᱛᱮ ᱥᱤᱢ, ᱥᱩᱠᱨᱤ, ᱜᱮᱰᱮ ᱢᱟᱭᱟᱢ ᱞᱟᱜᱟᱜᱼᱟ ᱧᱩᱛᱩᱢ ᱛᱮ ᱩᱱᱠᱩ ᱦᱚᱸᱭ ᱠᱚᱭ ᱢᱮᱭᱟ, ᱥᱟᱶᱛᱮ ᱦᱟᱺᱰᱤ ᱯᱟᱹᱣᱨᱟᱹ ᱦᱚᱸᱭ ᱟᱹᱫᱟᱹᱭ ᱢᱮᱭᱟ, ᱮᱱᱛᱮ ᱵᱚᱸᱜᱟᱭ ᱡᱚᱢᱟ᱾ ᱟᱨ ᱢᱤᱫ ᱚᱠᱛᱮ ᱫᱚ ᱚᱡᱷᱟ ᱜᱩᱨᱩ ᱡᱟᱱ ᱜᱩᱨᱩ ᱠᱚᱣᱟᱜ ᱛᱟᱜᱟ ᱛᱟᱹᱵᱤᱡ ᱟᱵᱚᱭ ᱵᱟᱧᱪᱟᱣ ᱵᱚᱱᱟ ᱢᱮᱱᱛᱮ ᱵᱚᱱ ᱵᱷᱚᱨᱥᱟᱭᱮᱱᱟ ᱟᱨ ᱵᱚᱱ ᱯᱟᱹᱛᱭᱟᱹᱜ ᱠᱟᱱ ᱛᱟᱦᱮᱸ ᱠᱟᱱᱟ᱾ ᱢᱮᱱᱠᱷᱟᱱ ᱤᱥᱟᱭᱟᱥ ᱱᱟᱹᱵᱤᱭᱟᱜ ᱯᱩᱛᱷᱤ 1 ᱦᱟᱹᱴᱤᱧ 11 ᱠᱷᱚᱡ 20 ᱟᱨ 2 ᱦᱟᱹᱴᱤᱧ 22 ᱨᱮ ᱵᱚᱸᱜᱟ ᱠᱚᱨᱮᱱ ᱵᱚᱸᱜᱟ ᱥᱚᱱᱚᱛ ᱩᱛᱟᱹᱨᱤᱡ ᱯᱨᱚᱵᱷᱩ ᱤᱥᱥᱚᱨ ᱫᱚ ᱱᱚᱣᱟᱭ ᱢᱮᱱᱮᱫ ᱠᱟᱱᱟ, ᱟᱯᱮᱭᱟᱜ ᱟᱹᱰᱤ ᱩᱛᱟᱹᱨ ᱫᱟᱲᱮ ᱠᱚᱫᱚ ᱤᱧ ᱞᱟᱹᱜᱤᱫ ᱪᱮᱫ ᱠᱟᱱᱟ? ᱟᱯᱮ ᱫᱚ ᱱᱚᱣᱟ ᱠᱚᱫᱚ ᱚᱠᱚᱭᱮ ᱠᱚᱭ ᱟᱠᱟᱫ ᱯᱮᱭᱟ? ᱟᱯᱮ ᱨᱮᱱ ᱵᱷᱮᱰᱟ ᱠᱚᱣᱟᱜ ᱡᱮᱨᱮᱫᱚᱜ ᱥᱟᱢᱟᱝᱟᱜ ᱠᱚᱛᱮ ᱟᱨ ᱢᱚᱴᱟ ᱵᱟᱪᱷᱟ ᱠᱚᱣᱟᱜ ᱤᱛᱤᱞ ᱛᱮ ᱤᱧ ᱫᱚᱧ ᱟᱹᱲᱤᱥ ᱪᱟᱵᱟᱣ ᱟᱠᱟᱱᱟ᱾ ᱰᱟᱝᱨᱟ ᱠᱚᱣᱟᱜ, ᱵᱷᱤᱰᱤ ᱦᱚᱯᱚᱱ ᱠᱚᱣᱟᱜ ᱟᱨ ᱵᱚᱫᱟ ᱠᱚᱣᱟᱜ ᱢᱟᱭᱟᱢ ᱛᱮ ᱤᱧ ᱫᱚ ᱵᱟᱹᱧ ᱠᱩᱥᱤᱜ ᱠᱟᱱᱟ᱾ ᱤᱧ ᱦᱤᱨᱤᱧ ᱞᱟᱹᱜᱤᱫ ᱯᱮ ᱦᱤᱡᱩᱜ ᱨᱮ ᱚᱠᱚᱭ ᱱᱚᱣᱟ ᱠᱚᱫᱚᱭ ᱠᱚᱭᱮᱫ ᱯᱮᱭᱟ? ᱤᱧᱟᱹᱜ ᱨᱟᱪᱟ ᱫᱚ ᱪᱮᱫᱟᱜ ᱯᱮ ᱞᱮᱵᱮᱫ ᱜᱟᱸᱡᱟᱣᱮᱫ ᱠᱟᱱᱟ? ᱟᱯᱮᱭᱟᱜ ᱟᱹᱣᱲᱤᱭᱟᱜ ᱥᱟᱢᱟᱝᱟᱜ ᱠᱚᱫᱚ ᱟᱨ ᱟᱞᱚᱯᱮ ᱟᱹᱜᱩ ᱵᱟᱲᱟᱭᱟ᱾ ᱯᱨᱚᱵᱷᱩ ᱤᱥᱥᱚᱨ ᱫᱚ ᱱᱚᱣᱟᱭ ᱢᱮᱱᱮᱫ ᱠᱟᱱᱟ, ᱩᱢᱩᱜ ᱯᱮ, ᱟᱹᱨᱩᱵ ᱥᱟᱯᱷᱟᱜ ᱯᱮ, ᱤᱧᱟᱹᱜ ᱢᱮᱫ ᱠᱤᱱ ᱥᱟᱢᱟᱝ ᱠᱷᱚᱱ ᱟᱯᱮᱭᱟᱜ ᱫᱩᱥᱴᱩᱢᱤ ᱠᱟᱹᱢᱤ ᱚᱪᱚᱜ ᱯᱮ, ᱵᱟᱹᱲᱤᱡ ᱠᱟᱹᱢᱤ ᱠᱚ ᱵᱟᱹᱜᱤᱭ ᱯᱮ, ᱵᱷᱟᱹᱜᱤ ᱠᱟᱹᱢᱤ ᱪᱮᱫ ᱡᱚᱝ ᱯᱮ, ᱦᱚᱠᱟᱜ ᱥᱮᱸᱫᱽᱨᱟ ᱵᱟᱲᱟᱭ ᱯᱮ, ᱠᱚᱪᱞᱚᱱ ᱚᱪᱚᱜ ᱠᱟᱹᱱᱤᱡ ᱜᱚᱲᱚᱣᱟᱭ ᱯᱮ, ᱴᱩᱣᱟᱹᱨ ᱟᱢᱟᱨᱤᱡ ᱵᱤᱪᱟᱹᱨ ᱠᱟᱛᱟᱭ ᱯᱮ, ᱨᱟᱺᱰᱤ ᱫᱩᱠᱷᱟᱹᱞᱤ ᱢᱟᱢᱞᱟ ᱨᱮ ᱨᱚᱲ ᱥᱚᱦᱚᱫ ᱟᱭ ᱯᱮ᱾ ᱢᱚᱱ ᱟᱹᱪᱩᱨ ᱯᱮ ᱟᱨ ᱤᱧᱟᱹᱜ ᱦᱩᱠᱩᱢ ᱠᱚ ᱫᱚᱦᱚᱭ ᱯᱮ᱾ ᱢᱟᱱᱣᱟ ᱨᱮ ᱵᱷᱚᱨᱥᱟ ᱫᱚ ᱵᱟᱹᱜᱤᱭ ᱯᱮ, ᱮᱱᱛᱮ ᱩᱱᱤ ᱫᱚ ᱢᱩ ᱨᱮᱭᱟᱜ ᱥᱟᱦᱮᱫ ᱵᱟᱨᱟᱵᱟᱹᱨᱤ ᱠᱟᱱᱟᱭ, ᱩᱱᱤᱭᱟᱜ ᱫᱟᱢ ᱛᱮᱫ ᱜᱮ ᱵᱟᱹᱱᱩᱜ ᱛᱟᱭᱟ᱾ ᱯᱨᱚᱵᱷᱩ ᱤᱥᱥᱚᱨᱟᱜ ᱦᱩᱠᱩᱢ ᱞᱮᱠᱟ ᱠᱚ ᱪᱟᱞᱟᱜ ᱠᱟᱱ 11 ᱦᱚᱲ ᱫᱚ ᱥᱟᱱᱟᱢ ᱞᱮᱠᱟᱱ ᱵᱟᱹᱲᱤᱡᱟᱜ ᱠᱷᱚᱡ ᱨᱩᱠᱷᱤᱭᱟᱹ ᱨᱮᱠᱚ ᱛᱟᱦᱮᱱ ᱠᱟᱱᱟ᱾ ᱮᱱᱛᱮᱫ ᱯᱨᱚᱵᱷᱩ ᱤᱥᱥᱚᱨ ᱟᱡ ᱛᱮᱫ ᱜᱮ ᱩᱱᱠᱩ ᱨᱮᱱ ᱨᱩᱨᱩᱠᱷᱤᱭᱟᱹᱭᱤᱡ ᱫᱚ᱾ ᱚᱱᱟᱛᱮ ᱡᱟᱦᱟᱸ ᱞᱮᱠᱟᱱᱟᱜ ᱵᱟᱹᱲᱤᱡᱟᱜ ᱜᱮ ᱩᱱᱠᱩ ᱨᱮᱫᱚ ᱵᱟᱝ ᱦᱮᱡ ᱯᱟᱲᱟᱜ ᱠᱟᱱᱟ᱾ ᱟᱨ ᱩᱱᱠᱩ ᱪᱮᱛᱟᱱ ᱨᱮ ᱡᱟᱱ ᱜᱩᱨᱩ ᱚᱡᱷᱟ ᱜᱩᱨᱩ ᱡᱟᱦᱟᱱᱟᱜ ᱜᱮ ᱡᱟᱦᱟᱸ ᱪᱤᱠᱟᱭ ᱵᱟᱝ ᱪᱟᱞᱟᱜ ᱛᱟᱭᱟ᱾ ᱮᱱᱛᱮ ᱯᱨᱚᱵᱷᱩ ᱤᱥᱥᱚᱨ ᱜᱮ ᱩᱱᱠᱩ ᱨᱮᱱ ᱨᱟᱡᱟ ᱫᱚ᱾ ᱞᱮᱠᱷᱟ ᱯᱩᱛᱷᱤ 22 ᱦᱟᱹᱴᱤᱧ ᱨᱮ ᱢᱳᱣᱟᱵ ᱨᱮᱱ ᱨᱟᱡᱟ ᱵᱟᱞᱟᱠ ᱫᱚ ᱛᱤᱱᱨᱮ ᱤᱥᱥᱚᱨ ᱨᱮᱱ ᱦᱚᱲ ᱵᱟᱞᱟᱢᱮ ᱢᱮᱛᱟᱫᱮᱭᱟ, "ᱟᱢ ᱫᱚ ᱤᱥᱨᱟᱭᱮᱞ ᱦᱚᱲ ᱠᱚ ᱥᱟᱨᱟᱯ ᱟᱠᱚ ᱢᱮ, ᱮᱱᱛᱮ ᱩᱱᱠᱩ ᱫᱚ ᱤᱧᱟᱹᱜ ᱥᱤᱢᱟᱹᱱᱟ ᱨᱮ ᱢᱮᱱᱟᱜ ᱠᱚᱣᱟ ᱟᱨ ᱤᱧ ᱠᱷᱚᱱ ᱠᱚ ᱫᱟᱲᱮ ᱜᱮᱭᱟ᱾ ᱟᱢᱮᱢ ᱥᱟᱨᱟᱯ ᱟᱠᱚ ᱠᱷᱟᱱ ᱤᱧ ᱫᱚ ᱩᱱᱠᱩᱧ ᱦᱟᱨᱟᱣ ᱫᱟᱲᱮᱭᱟᱠᱚᱣᱟ᱾" ᱤᱥᱥᱚᱨ ᱨᱮᱱ ᱦᱚᱲ ᱵᱟᱞᱟᱢᱮ ᱢᱮᱱ ᱠᱮᱫᱟ, ᱤᱥᱥᱚᱨ ᱫᱚ ᱩᱱᱠᱩ ᱢᱤᱥᱚᱨ ᱫᱤᱥᱚᱢ ᱠᱷᱚᱱ ᱮ ᱩᱰᱩᱠ ᱟᱹᱜᱩ ᱟᱠᱟᱫ ᱠᱚᱣᱟ ᱟᱨ ᱩᱱᱠᱩ ᱫᱚ ᱵᱤᱨ ᱨᱮᱱ ᱥᱟᱬ ᱞᱮᱠᱟ ᱫᱟᱲᱮᱭ ᱮᱢ ᱟᱠᱟᱫ ᱠᱚᱣᱟ᱾ ᱯᱨᱚᱵᱷᱩ ᱤᱥᱥᱚᱨ ᱜᱮ ᱤᱥᱨᱟᱭᱮᱞ ᱠᱚᱨᱮᱱ ᱨᱩᱠᱷᱤᱭᱟᱹᱭᱤᱡ ᱫᱚ᱾ ᱚᱱᱟ ᱤᱭᱟᱹᱛᱮ ᱤᱥᱨᱟᱭᱮᱞ ᱠᱚ ᱵᱤᱨᱩᱫᱷ ᱛᱮ ᱡᱟᱦᱟᱸᱭ ᱡᱟᱱ ᱜᱩᱨᱩ ᱚᱡᱷᱟ ᱜᱩᱨᱩ ᱜᱮ ᱡᱟᱦᱟᱱᱟᱜ ᱜᱮ ᱡᱟᱦᱟᱸ ᱪᱤᱠᱟᱭ ᱵᱟᱝ ᱪᱟᱞᱟᱜ ᱛᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱤᱥᱥᱚᱨᱟᱜ ᱦᱩᱠᱩᱢ ᱫᱚᱦᱚᱭ ᱜᱮ ᱵᱟᱧᱪᱟᱣ ᱨᱮᱭᱟᱜ ᱨᱟᱱ ᱫᱚ᱾ ᱛᱤᱱ ᱦᱟᱹᱵᱤᱡ ᱟᱢ ᱫᱚ ᱤᱥᱥᱚᱨᱟᱜ ᱨᱩᱠᱷᱤᱭᱟᱹ ᱩᱢᱩᱞ ᱨᱮ ᱢᱮᱱᱟᱢ, ᱡᱟᱦᱟᱸᱭ ᱦᱚᱲ ᱜᱮ ᱟᱢᱟᱜ ᱡᱟᱸᱜᱟ ᱨᱮᱭᱟᱜ ᱫᱷᱩᱲᱤ ᱦᱟᱞᱟᱝ, ᱠᱤᱪᱨᱤᱡ ᱨᱮᱭᱟᱜ ᱟᱧᱪᱟᱨ ᱨᱮ ᱜᱮᱫ ᱛᱟᱢ, ᱟᱨᱮ ᱢᱟᱹᱱᱥᱤᱠ᱾ ᱡᱟᱱ ᱜᱩᱨᱩ ᱚᱡᱷᱟ ᱜᱩᱨᱩ ᱴᱷᱮᱡ ᱪᱟᱞᱟᱣ ᱠᱟᱛᱮ ᱡᱟᱦᱟᱱᱟᱜ ᱜᱮ ᱡᱟᱦᱟᱸ ᱪᱤᱠᱟᱭ ᱵᱟᱝ ᱪᱟᱞᱟᱜ ᱛᱟᱭᱟ᱾ ᱮᱱᱛᱮ ᱯᱨᱚᱵᱷᱩ ᱤᱥᱥᱚᱨ ᱜᱮ ᱟᱢᱨᱮᱱ ᱨᱩᱠᱷᱤᱭᱟᱹᱭᱤᱡ ᱫᱚ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾